ᱢᱤᱫᱴᱮᱱ ᱚᱠᱛᱮ ᱫᱚ ᱢᱤᱫᱴᱮᱱ ᱵᱟᱵᱟ ᱟᱨ ᱦᱚᱯᱚᱱ ᱜᱟᱫᱷᱟ ᱨᱮ ᱫᱩᱲᱩᱵ ᱠᱟᱛᱮ ᱟᱠᱚᱣᱟᱜ ᱟᱛᱳ ᱥᱮᱱ ᱠᱤᱱ ᱪᱟᱞᱟᱜ ᱠᱟᱱ ᱛᱟᱦᱮᱱᱟ᱾ ᱵᱟᱵᱟ ᱫᱚ ᱟᱡᱨᱮᱱ ᱦᱚᱯᱚᱱᱮ ᱜᱟᱫᱷᱟ ᱨᱮ ᱫᱩᱲᱩᱵ ᱚᱪᱚ ᱠᱮᱫᱮᱭᱟ ᱟᱨ ᱜᱟᱫᱷᱟ ᱥᱟᱶᱛᱮᱭ ᱛᱟᱲᱟᱢ ᱤᱫᱤᱭᱮᱫ ᱠᱟᱱ ᱛᱟᱦᱮᱱᱟ᱾ ᱛᱷᱚᱲᱟ ᱜᱷᱟᱹᱲᱤᱡ ᱛᱟᱭᱚᱢ ᱢᱤᱫᱴᱮᱱ ᱟᱛᱳ ᱛᱟᱞᱟ ᱛᱮᱠᱤᱱ ᱯᱟᱨᱚᱢ ᱪᱟᱞᱟᱣᱮᱱ ᱠᱷᱟᱱ, ᱟᱫᱚᱢ ᱦᱚᱲ ᱫᱚ ᱩᱱᱠᱤᱱ ᱧᱮᱞ ᱠᱟᱛᱮ ᱠᱚ ᱢᱮᱱ ᱠᱮᱫᱟ, "ᱱᱩᱭ ᱫᱚ ᱪᱮᱫ ᱞᱮᱠᱟ ᱦᱚᱯᱚᱱ ᱠᱟᱱᱟᱭ? ᱟᱡ ᱫᱚ ᱜᱟᱫᱷᱟ ᱨᱮ ᱫᱩᱲᱩᱵ ᱠᱟᱛᱮ ᱟᱡᱨᱮᱱ ᱦᱟᱲᱟᱢ ᱵᱟᱵᱟ ᱫᱚᱭ ᱛᱟᱲᱟᱢ ᱤᱫᱤ ᱚᱪᱚᱭᱮᱫᱮ ᱠᱟᱱᱟᱭ᱾" ᱚᱱᱟ ᱠᱟᱛᱷᱟ ᱟᱸᱡᱚᱢ ᱠᱟᱛᱮ ᱩᱱᱤ ᱨᱮᱱ ᱠᱚᱲᱟ ᱫᱚ ᱜᱟᱫᱷᱟ ᱠᱷᱚᱱᱮ ᱯᱷᱮᱰᱮ ᱮᱱᱟ ᱟᱨ ᱟᱡ ᱵᱟᱵᱟ ᱩᱱᱤ ᱜᱟᱫᱷᱟ ᱪᱮᱛᱟᱱ ᱨᱮ ᱫᱩᱲᱩᱵ ᱚᱪᱚ ᱠᱮᱫᱮᱭᱟ ᱟᱨ ᱟᱠᱚᱣᱟᱜ ᱟᱛᱳ ᱥᱮᱫ ᱠᱤᱱ ᱪᱟᱞᱟᱣ ᱮᱱᱟ᱾ ᱢᱤᱫ ᱜᱷᱟᱹᱲᱤᱠ ᱛᱟᱭᱚᱢ ᱟᱨ ᱢᱤᱫᱴᱮᱱ ᱟᱛᱳ ᱛᱟᱞᱟ ᱛᱮᱠᱤᱱ ᱯᱟᱨᱚᱢ ᱪᱟᱞᱟᱜ ᱠᱟᱱ ᱛᱟᱦᱮᱱᱟ᱾ ᱚᱱᱟ ᱟᱛᱳ ᱨᱮᱱ ᱦᱚᱲ ᱦᱚᱸ ᱩᱱᱠᱤᱱ ᱧᱮᱞ ᱛᱮᱠᱚ ᱢᱮᱱ ᱠᱮᱫᱟ, "ᱱᱩᱭ ᱫᱚ ᱪᱮᱫ ᱞᱮᱠᱟᱱ ᱵᱟᱵᱟ ᱠᱟᱱᱟᱭ? ᱟᱡ ᱫᱚ ᱜᱟᱫᱷᱟ ᱨᱮ ᱫᱩᱲᱩᱵ ᱟᱠᱟᱱᱟ ᱟᱨ ᱟᱡ ᱨᱮᱱ ᱦᱚᱯᱚᱱ ᱫᱚᱭ ᱛᱟᱲᱟᱢ ᱤᱫᱤ ᱚᱪᱚᱭᱮᱫᱮ ᱠᱟᱱᱟ᱾" ᱩᱱᱠᱩᱣᱟᱜ ᱵᱟᱠ ᱠᱟᱛᱷᱟ ᱟᱸᱡᱚᱢ ᱠᱟᱛᱮᱫ ᱟᱯᱟᱛ ᱦᱚᱱ ᱜᱟᱫᱷᱟ ᱠᱷᱚᱱᱮ ᱯᱷᱮᱰ ᱮᱱᱟ ᱟᱨ ᱵᱟᱱᱟᱨ ᱦᱚᱲ ᱠᱤᱱ ᱛᱟᱲᱟᱢ ᱤᱫᱤᱭᱮᱫ ᱠᱟᱱ ᱛᱟᱦᱮᱱᱟ᱾ ᱵᱟᱱᱟᱨ ᱟᱯᱟᱛ ᱦᱚᱱ ᱫᱚ ᱟᱹᱰᱤ ᱩᱥᱟᱹᱨᱟ ᱩᱥᱟᱹᱨᱟ ᱠᱤᱱ ᱪᱟᱞᱟᱜ ᱠᱟᱱ ᱛᱟᱦᱮᱱᱟ᱾ ᱩᱱᱠᱤᱱ ᱫᱚ ᱢᱤᱫᱴᱮᱱ ᱵᱤᱨ ᱰᱟᱦᱟᱨ ᱨᱮᱠᱤᱱ ᱥᱮᱴᱮᱨᱮᱱᱟ᱾ ᱟᱫᱚᱢ ᱦᱚᱲ ᱦᱚᱸ ᱚᱱᱟ ᱦᱚᱨ ᱛᱮᱠᱚ ᱯᱟᱨᱚᱢ ᱪᱟᱞᱟᱣᱮᱱ ᱠᱷᱟᱱ ᱵᱟᱵᱟ ᱟᱨ ᱦᱚᱯᱚᱱ ᱠᱚ ᱧᱮᱞ ᱠᱮᱫ ᱠᱤᱱᱟ ᱟᱨ ᱠᱚ ᱧᱮᱞ ᱠᱤᱱᱟ ᱡᱮ ᱩᱱᱠᱤᱱ ᱴᱷᱮᱱ ᱫᱚ ᱢᱤᱫᱴᱮᱱ ᱜᱟᱫᱷᱟ ᱢᱮᱱᱟᱭᱟ ᱟᱨ ᱮᱱᱦᱚᱸ ᱱᱩᱝᱠᱤᱱ ᱵᱟᱱᱟ ᱦᱚᱲ ᱫᱚᱠᱤᱱ ᱛᱟᱲᱟᱢ ᱤᱫᱤᱭᱮᱫ ᱠᱟᱱᱟ᱾ ᱩᱱᱠᱤᱱ ᱧᱮᱞᱛᱮ ᱦᱚᱲ ᱠᱚᱫᱚ ᱠᱚ ᱢᱮᱱ ᱠᱮᱫᱟ, "ᱱᱩᱠᱤᱱ ᱫᱚ ᱪᱮᱫ ᱞᱮᱠᱟᱱ ᱵᱚᱠᱟ ᱦᱚᱲ ᱠᱟᱱᱟ ᱠᱤᱱ? ᱜᱟᱫᱷᱟ ᱢᱮᱱᱟᱭ ᱛᱩᱞᱩᱡ ᱦᱚᱸᱠᱤᱱ ᱛᱟᱲᱟᱢ ᱤᱫᱤᱭᱮᱫ ᱠᱟᱱᱟ᱾" ᱚᱱᱟ ᱠᱟᱛᱷᱟ ᱟᱸᱡᱚᱢ ᱠᱟᱛᱮ ᱩᱱᱠᱤᱱ ᱟᱯᱟᱦᱚᱱ ᱫᱚ ᱜᱟᱫᱷᱟ ᱨᱮᱠᱤᱱ ᱫᱩᱲᱩᱵ ᱮᱱᱟ ᱟᱨ ᱟᱹᱠᱤᱱᱟᱜ ᱟᱛᱳ ᱥᱮᱫ ᱪᱟᱞᱟᱜ ᱠᱤᱱ ᱮᱦᱚᱵ ᱮᱱᱟ᱾ ᱢᱮᱱᱠᱷᱟᱱ ᱛᱷᱚᱲᱟ ᱜᱷᱟᱹᱲᱤᱡ ᱛᱟᱭᱚᱢ ᱦᱚᱲ ᱠᱚᱫᱚ ᱟᱯᱟᱦᱚᱱ ᱢᱤᱫᱴᱮᱱ ᱜᱟᱫᱷᱟ ᱪᱮᱛᱟᱱ ᱨᱮ ᱫᱩᱲᱩᱵ ᱟᱠᱟᱱ ᱠᱚ ᱧᱮᱞ ᱠᱮᱫ ᱠᱤᱱᱟ᱾ ᱩᱱᱠᱩ ᱫᱚᱠᱚ ᱢᱮᱱ ᱠᱮᱫᱟ, "ᱱᱩᱠᱤᱱ ᱫᱚ ᱪᱮᱫ ᱞᱮᱠᱟᱱ ᱦᱚᱲ ᱠᱟᱱᱟ ᱠᱤᱱ? ᱵᱟᱱᱟᱨ ᱦᱚᱲ ᱜᱮ ᱩᱱᱤ ᱠᱚᱢᱡᱳᱨ ᱜᱟᱫᱷᱟ ᱪᱮᱛᱟᱱ ᱨᱮᱠᱤᱱ ᱫᱩᱲᱩᱵ ᱟᱠᱟᱱᱟ ᱟᱨ ᱩᱱᱤ ᱜᱟᱫᱷᱟ ᱫᱚᱠᱤᱱ ᱫᱩᱲᱩᱵ ᱜᱚᱡ ᱜᱚᱫ ᱠᱟᱭᱟ᱾ ᱩᱱᱠᱤᱱ ᱫᱚ ᱢᱤᱫ ᱱᱟᱥᱮ ᱦᱚᱸ ᱫᱟᱭᱟ ᱫᱚ ᱵᱟᱹᱱᱩᱜ ᱛᱟᱹᱠᱤᱱᱟ᱾" ᱱᱚᱣᱟ ᱠᱟᱛᱷᱟ ᱟᱸᱡᱚᱢ ᱠᱟᱛᱮ ᱵᱟᱵᱟ ᱟᱨ ᱠᱚᱲᱟᱣᱟᱜ ᱵᱚᱦᱚᱜ ᱫᱚ ᱵᱟᱹᱲᱤᱡ ᱪᱟᱵᱟᱭᱮᱱ ᱛᱟᱹᱠᱤᱱᱟ᱾ ᱟᱫᱚ ᱠᱤᱱ ᱵᱩᱡᱷᱟᱹᱣ ᱠᱮᱫᱟ ᱡᱮ ᱱᱩᱠᱩ ᱦᱚᱲ ᱠᱚᱣᱟᱜ ᱠᱟᱛᱷᱟ ᱟᱸᱡᱚᱢ ᱠᱟᱛᱮ ᱫᱚ ᱛᱤᱥ ᱦᱚᱸ ᱚᱲᱟᱜ ᱫᱚ ᱵᱟᱞᱟᱝ ᱥᱮᱴᱮᱨ ᱫᱟᱲᱮ ᱠᱮᱭᱟ᱾ ᱜᱟᱛᱮ ᱠᱚ, ᱱᱚᱣᱟ ᱠᱟᱹᱦᱱᱤ ᱫᱚ ᱟᱵᱚᱭ ᱪᱮᱫ ᱟᱵᱚᱱ ᱠᱟᱱᱟ ᱡᱮ ᱦᱚᱲᱟᱜ ᱠᱟᱛᱷᱟ ᱟᱞᱚᱢ ᱟᱸᱡᱚᱢᱟ, ᱟᱢ ᱟᱯᱱᱟᱨᱟᱜ ᱠᱟᱛᱷᱟ ᱟᱸᱡᱚᱢ ᱢᱮ᱾ ᱦᱚᱲ ᱪᱮᱫ ᱠᱚ ᱢᱮᱱᱟ, ᱚᱱᱟ ᱟᱞᱚᱢ ᱦᱩᱫᱤᱥᱟ᱾ ᱡᱟᱣᱜᱮ ᱦᱚᱲ ᱫᱚᱠᱚ ᱨᱚᱲᱟ, ᱮᱱᱛᱮ ᱦᱚᱲ ᱢᱮᱱᱟᱜ ᱠᱚᱣᱟ, ᱟᱨ ᱱᱚᱣᱟ ᱫᱷᱟᱹᱨᱛᱤ ᱨᱮ ᱡᱚᱛᱚ ᱦᱚᱲ ᱫᱚ ᱵᱟᱢ ᱠᱩᱥᱤ ᱚᱪᱚ ᱠᱮᱭᱟ᱾ ᱚᱱᱟᱛᱮ ᱟᱯᱱᱟᱨ ᱦᱩᱫᱤᱥ ᱞᱮᱠᱟᱛᱮ ᱚᱠᱟᱴᱟᱜ ᱥᱟᱹᱦᱤᱢ ᱟᱹᱭᱠᱟᱹᱣ, ᱚᱱᱟᱜᱮ ᱪᱮᱠᱟᱭ ᱢᱮ᱾ ᱦᱚᱲ ᱠᱚᱫᱚ ᱛᱤᱦᱤᱧ ᱢᱤᱫᱴᱮᱱ ᱠᱟᱛᱷᱟ ᱠᱚ ᱨᱚᱲᱟ, ᱜᱟᱯᱟ ᱫᱚ ᱮᱴᱟᱜ ᱠᱟᱛᱷᱟ ᱠᱚ ᱨᱚᱲᱟ᱾ ᱚᱱᱟᱛᱮ ᱦᱚᱲᱟᱜ ᱠᱟᱛᱷᱟ ᱵᱟᱝ ᱟᱸᱡᱚᱢ ᱠᱟᱛᱮ ᱟᱯᱱᱟᱨᱟᱜ ᱠᱟᱹᱢᱤ ᱨᱮ ᱞᱟᱜᱟ ᱦᱩᱭᱟᱵᱚᱱ ᱛᱟᱦᱮᱱᱟ᱾ ᱟᱨ ᱟᱵᱚ ᱫᱚ ᱞᱟᱦᱟ ᱥᱮᱫ ᱪᱟᱞᱟᱜ ᱦᱩᱭᱩᱜ ᱛᱟᱵᱚᱱᱟ᱾ ᱟᱵᱚ ᱫᱚ ᱱᱚᱝᱠᱟ ᱜᱮ ᱡᱩᱫᱤ ᱦᱚᱲ ᱠᱚᱣᱟᱜ ᱠᱟᱛᱷᱟ ᱵᱚᱱ ᱟᱸᱡᱚᱢ ᱤᱫᱤ ᱠᱷᱟᱱ, ᱛᱤᱥ ᱦᱚᱸ ᱞᱟᱦᱟ ᱥᱮᱫ ᱵᱟᱵᱚᱱ ᱪᱟᱞᱟᱣ ᱫᱟᱲᱮᱭᱟᱜᱼᱟ ᱟᱨ ᱩᱱᱠᱩᱣᱟᱜ ᱠᱟᱛᱷᱟ ᱨᱮᱵᱚᱱ ᱡᱷᱟᱹᱲᱤᱭᱮᱫ ᱛᱟᱦᱮᱱᱟ᱾ ᱱᱚᱣᱟ ᱠᱟᱹᱦᱱᱤ ᱡᱩᱫᱤ ᱯᱮ ᱠᱩᱥᱤᱭᱟᱫ ᱠᱷᱟᱱ, ᱪᱮᱱᱮᱞ ᱥᱟᱵᱥᱠᱨᱟᱭᱤᱵ ᱛᱟᱵᱚᱱ ᱯᱮ ᱟᱨ ᱵᱷᱤᱰᱤᱭᱳ ᱞᱟᱭᱤᱠ ᱛᱟᱵᱚᱱ ᱯᱮ᱾ ᱢᱟ ᱛᱚᱵᱮ, ᱢᱩᱪᱟᱹᱫ ᱨᱮ ᱡᱷᱚᱛᱚ ᱠᱚ